ᱛᱚ ᱜᱟᱛᱮ ᱠᱚ, ᱟᱵᱚ ᱵᱟᱲᱟᱭ ᱫᱟᱵᱚ ᱠᱤ ᱱᱚᱣᱟ ᱡᱷᱟᱲᱠᱷᱚᱸᱰ ᱫᱤᱥᱚᱢ ᱨᱮ ᱟᱹᱰᱤᱜᱟᱱ ᱵᱮᱨᱳᱡᱽᱜᱟᱨᱤ ᱢᱮᱱᱟᱜᱼᱟ᱾ ᱧᱮᱞ ᱫᱟᱲᱮᱭᱟᱜ ᱠᱟᱱᱟ ᱵᱚ ᱠᱤ ᱡᱷᱟᱲᱠᱷᱚᱸᱰ ᱨᱮ ᱡᱟᱦᱟᱸᱭ ᱭᱩᱣᱟ ᱠᱟᱱᱟ ᱠᱚ, ᱩᱱᱠᱩ ᱫᱚ ᱱᱤᱛᱚᱜ ᱵᱮᱨᱳᱡᱽᱜᱟᱨ ᱥᱮ ᱨᱳᱡᱽᱜᱟᱨ ᱞᱟᱹᱜᱤᱫ ᱠᱚ ᱯᱟᱸᱡᱟ ᱵᱟᱲᱟᱭᱮᱫᱟ᱾ ᱠᱤ ᱢᱮᱱ ᱫᱟᱠᱚ ᱵᱚᱞᱮ ᱟᱞᱮ ᱚᱠᱟᱨᱮ ᱥᱮ ᱪᱮᱫ ᱞᱮᱠᱟ ᱠᱟᱛᱮ ᱟᱞᱮ ᱱᱚᱠᱨᱤ ᱞᱮ ᱧᱟᱢᱟ᱾ ᱞᱮᱠᱤᱱ ᱥᱟᱹᱨᱤ ᱠᱟᱛᱷᱟ ᱫᱚ ᱱᱚᱣᱟ ᱜᱮ ᱠᱟᱱᱟ, ᱡᱟᱦᱟᱸ ᱛᱮᱜᱮ ᱤᱧ ᱵᱩᱡᱷᱟᱹᱣ ᱫᱟᱲᱮᱭᱟᱜ ᱠᱟᱱᱟ ᱠᱤ ᱡᱷᱟᱲᱠᱷᱚᱸᱰ ᱨᱮ ᱥᱛᱷᱟᱱᱤᱭᱚ ᱱᱤᱛᱤ ᱵᱟᱝ ᱞᱟᱹᱜᱩ ᱟᱠᱟᱱ ᱠᱟᱨᱚᱱ ᱛᱮ ᱱᱤᱛᱚᱜ ᱟᱵᱚᱨᱮᱱ ᱭᱩᱣᱟ ᱠᱚ ᱟᱹᱰᱤᱜᱟᱱ ᱵᱮᱨᱳᱡᱽᱜᱟᱨ ᱢᱮᱱᱟᱜ ᱠᱚᱣᱟ᱾ ᱢᱮᱱᱠᱷᱟᱱ ᱨᱳᱡᱽᱜᱟᱨ ᱛᱟᱵ ᱜᱮ ᱧᱟᱢᱚᱜᱼᱟ ᱡᱟᱵᱠᱤ ᱡᱷᱟᱲᱠᱷᱚᱸᱰ ᱨᱮᱭᱟᱜ ᱢᱤᱫ ᱥᱛᱷᱟᱱᱤᱭᱚ ᱱᱤᱛᱤ ᱞᱟᱹᱜᱩᱜᱼᱟ, ᱛᱚᱵᱮ ᱟᱱᱟᱝ ᱟᱵᱚᱱ ᱭᱩᱣᱟ ᱥᱮ ᱟᱵᱚᱨᱮᱱ ᱱᱚᱣᱟ ᱡᱷᱟᱲᱠᱷᱚᱸᱰ ᱫᱤᱥᱚᱢ ᱨᱮᱱ ᱭᱩᱣᱟ ᱠᱚ ᱱᱚᱠᱨᱤ ᱪᱟᱹᱠᱨᱤ ᱠᱚ ᱧᱟᱢ᱾ ᱢᱮᱱᱠᱷᱟᱱ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱥᱟᱹᱜᱩᱱ ᱟᱛᱟᱝ ᱫᱟᱨᱟᱢᱮᱫ ᱯᱮ ᱥᱮ ᱢᱳᱥᱴ welcome ᱮᱫ ᱯᱮ᱾ ᱛᱮᱦᱮᱧ ᱱᱚᱣᱟ ᱵᱷᱤᱰᱤᱭᱳ ᱨᱮ ᱡᱟᱦᱟᱸ ᱛᱷᱟᱢᱵᱱᱮᱞ ᱛᱮᱯᱮ ᱧᱮᱞ ᱠᱮᱫᱟ ᱡᱮ ᱥᱩᱱᱤᱛᱟ ᱢᱩᱨᱢᱩᱣᱟᱜ ᱠᱟᱹᱦᱱᱤ ᱜᱮᱵᱚᱱ ᱟᱸᱡᱚᱢ ᱛᱟᱭᱟ᱾ ᱩᱱᱤᱭᱟᱜ ᱠᱟᱹᱦᱱᱤ ᱟᱸᱡᱚᱢ ᱠᱟᱛᱮ ᱟᱹᱰᱤ ᱦᱟᱦᱟᱲᱟ ᱜᱮ ᱵᱩᱡᱷᱟᱹᱜ ᱠᱟᱱᱟ ᱥᱮ ᱟᱹᱰᱤ ᱠᱚᱥᱴᱚ ᱵᱩᱡᱷᱟᱹᱜ ᱠᱟᱱᱟ ᱡᱮ ᱟᱵᱚ ᱥᱚᱢᱟᱡᱽ ᱨᱮᱱ ᱠᱩᱲᱤ ᱜᱤᱫᱟᱹᱨ ᱥᱟᱶ ᱱᱤᱝᱠᱟᱹ ᱱᱤᱝᱠᱟᱹ ᱚᱛᱛᱟᱪᱟᱨ ᱦᱩᱭ ᱟᱠᱟᱱᱟ᱾ ᱛᱚ ᱜᱟᱛᱮ ᱠᱚ, ᱩᱱᱤ ᱥᱩᱱᱤᱛᱟ ᱢᱩᱨᱢᱩᱣᱟᱜ ᱟᱛᱳ ᱫᱚ ᱦᱟᱸᱜ ᱠᱟᱱᱟ ᱫᱩᱢᱠᱟ ᱡᱤᱞᱟ ᱨᱮᱭᱟᱜ ᱥᱤᱠᱟᱨᱤᱯᱟᱲᱟ ᱛᱷᱟᱱᱟ ᱨᱮᱭᱟᱜ ᱟᱢᱟᱨᱰᱤᱦᱟ ᱟᱛᱳ ᱨᱮᱱ ᱩᱱᱤ ᱠᱩᱲᱤ ᱜᱤᱫᱟᱹᱨ ᱫᱚ ᱦᱟᱸᱜ ᱠᱟᱱᱟ᱾ ᱟᱨ ᱩᱱᱤ ᱫᱚ ᱢᱤᱫ ᱱᱚᱠᱨᱤ ᱥᱮ ᱯᱩᱞᱤᱥ ᱨᱮᱭᱟᱜ ᱱᱚᱠᱨᱤ ᱢᱮᱱ ᱛᱮᱠᱚ ᱴᱨᱮᱱᱤᱝ ᱧᱩᱛᱩᱢ ᱛᱮᱠᱚ ᱤᱫᱤ ᱠᱮᱫᱮᱭᱟ ᱢᱤᱫ ᱵᱤᱨ ᱨᱮ᱾ ᱟᱨ ᱚᱱᱟ ᱵᱤᱨ ᱠᱷᱚᱡ ᱡᱚᱠᱷᱚᱱᱮ ᱪᱟᱞᱟᱣ ᱮᱱᱟᱭ, ᱟᱡ ᱦᱚᱸ ᱵᱟᱭ ᱵᱩᱡᱷᱟᱹᱣ ᱛᱟᱦᱮᱱᱟ ᱠᱤ ᱱᱩᱠᱩ ᱫᱚ ᱱᱟᱠᱥᱟᱞᱣᱟᱫᱤ ᱠᱟᱱᱟ ᱠᱚ᱾ ᱮᱱᱠᱷᱟᱱ ᱡᱚᱠᱷᱚᱱᱮ ᱪᱟᱞᱟᱣ ᱮᱱᱟᱭ, ᱩᱱᱠᱩᱣᱟᱜ ᱨᱟᱦᱟᱱ ᱥᱟᱦᱟᱱ ᱥᱮ ᱩᱱᱠᱩᱣᱟᱜ ᱵᱤᱪ ᱨᱮ ᱡᱚᱠᱷᱚᱱᱮ ᱛᱟᱦᱮᱱᱟᱭ, ᱛᱟᱵ ᱯᱟᱛᱟ ᱪᱟᱞᱟᱣ ᱟᱫᱮᱭᱟ ᱠᱤ ᱤᱧ ᱢᱟ ᱟᱹᱰᱤ ᱜᱟᱞᱟᱛ ᱰᱟᱦᱟᱨ ᱨᱮᱧ ᱦᱮᱡ ᱟᱠᱟᱱᱟ᱾ ᱮᱱᱠᱷᱟᱱ ᱩᱱᱤᱭᱟᱜ ᱢᱚᱱᱮᱨᱮ ᱦᱩᱫᱤᱥ ᱢᱟ ᱦᱩᱫᱤᱥ ᱮᱱᱟ ᱠᱤ ᱱᱚᱣᱟ ᱢᱟ ᱜᱟᱞᱟᱛ ᱨᱟᱥᱛᱟ ᱠᱟᱱᱟ, ᱱᱚᱣᱟ ᱜᱟᱞᱟᱛ ᱨᱟᱥᱛᱟ ᱨᱮᱫᱚ ᱵᱟᱝ ᱪᱟᱞᱟᱜ ᱫᱚᱨᱠᱟᱨ᱾ ᱢᱮᱱᱠᱷᱟᱱ ᱪᱮᱫ ᱮ ᱪᱤᱠᱟᱹᱭᱟ? ᱮᱠᱟᱭ ᱦᱚᱲ ᱪᱮᱫ ᱮ ᱪᱤᱠᱟᱹᱭᱟ? ᱫᱟᱹᱲ ᱦᱚᱸᱛᱚ ᱵᱟᱭ ᱫᱟᱲᱮᱭᱟᱜ ᱠᱟᱱ ᱛᱟᱦᱮᱱᱟ᱾ ᱮᱱᱠᱷᱟᱱ ᱩᱱᱤ ᱥᱟᱶ ᱪᱮᱫ ᱞᱮᱠᱟ ᱜᱷᱚᱴᱱᱟ ᱦᱩᱭᱱᱟ, ᱚᱠᱟ ᱞᱮᱠᱟ ᱠᱟᱛᱮ ᱪᱟᱞᱟᱣ ᱮᱱᱟᱭ ᱚᱱᱟ ᱵᱤᱨ ᱜᱟᱡᱟᱲ ᱨᱮ, ᱰᱤᱴᱮᱞᱥ ᱟᱭᱟᱜ ᱢᱚᱪᱟ ᱛᱮᱜᱮ ᱵᱚᱱ ᱟᱸᱡᱚᱢ ᱛᱟᱭᱟ᱾ ᱢᱮᱱᱠᱷᱟᱱ ᱱᱚᱣᱟ ᱠᱞᱤᱯ ᱧᱮᱞ ᱛᱟᱵᱚᱱ ᱯᱮ᱾ मतलब वहाँ से अपना घर से मतलब बुला के लाया कोर्ट जाने के नाम से, तो हम नहीं समझ पाए मतलब हम कहाँ ले जा रहा है इन लोग। तो हम वहीं से मतलब लेके हमको मतलब दौड़ाया और बाद में यही लोगों पे दस्ता में थे, तो उन लोग के साथ हम रहे। जब अभी साथ में मतलब इसी तरह हो गया तो हम मतलब समझ गया हम गलत रास्ता में आ गए हैं। इसी चलते हम अभी वहाँ से हम किसी तरह से जान बचाने के लिए इधर उधर हम भटकते रह रहे थे जंगल पे। तो हम बाद में सोचे मतलब हम कहाँ बचेंगे, कैसे जाएंगे। तो वहाँ से हम निकलते निकलते हम मतलब ऐसे ट्रेन के आसपास में आ गए और हमको पता नहीं चला मतलब कहाँ चल गए। तो वहाँ से हम मतलब आ गए ट्रेन के पास और ट्रेन से हम फिर एसपी साहब का मतलब हम पता कर लिए कहाँ रहते एसपी साहब, उसी के पास हम जाएंगे। तो हम बाद में इसी के पास मतलब आज सुबह सुबह हम यहाँ पहुँच गए हैं और इसी के सामने में हम सरेंडर हो गए हैं। इतने दिनों तक जो आप घूम रही थी, हाँ। जंगल जंगल घूम रही थी, कैसा अनुभव हो रहा था आपको? मतलब जंगल जंगल हम घूम रहे थे तो हमको लग रहा है अब इसी में हम मतलब गलत रास्ता में आ गए हैं, हम इसी में नहीं रहेंगे अब। तो अपने लोगों को क्या कहेंगे जो और लोग भटके हुए हैं? उन लोग मतलब अभी तो क्या करना है, उन लोग सरेंडर ही होना चाहिए। मतलब उसी में हमको समझ में नहीं आए थे, मतलब अभी आप सरेंडर कर दी हैं तो मुख्य धारा में आई हैं, तो अब कैसा महसूस हो रहा है, क्या लगता है? मतलब हम अभी महसूस कर रहे हैं आज सही रास्ता में हम चले जाएंगे। कब आप आई ना कहीं से? थोड़ा जुड़िए बच्चे से। कहाँ की रहने वाली हैं आप, मैम? उधर दुमका जिला में। क्या बोल के ले आया था? ठीक है। वही मतलब कोर्ट जाने ᱠᱚ ᱟᱸᱡᱚᱢ ᱠᱮᱫᱟ ᱯᱮ, ᱡᱟᱦᱟᱸ ᱟᱭᱟᱜ ᱢᱚᱪᱟᱛᱮ ᱥᱟᱱᱟᱢ ᱠᱟᱛᱷᱟᱭ ᱞᱟᱹᱭ ᱥᱚᱫᱚᱨ ᱠᱮᱫᱟᱭ ᱡᱮ ᱩᱱᱤ ᱫᱚ 3 ᱥᱟᱞ ᱜᱤᱨᱤᱰᱤ ᱨᱮᱭᱟᱜ ᱛᱷᱟᱱᱟ ᱨᱮ ᱩᱱᱤ ᱫᱚᱭ ᱛᱟᱦᱮᱸ ᱞᱮᱱᱟ᱾ ᱚᱱᱟ ᱯᱚᱨᱮ ᱠᱳᱨᱴ ᱧᱩᱛᱩᱢ ᱛᱮ ᱩᱱᱤ ᱫᱚ ᱯᱷᱤᱨ ᱠᱚ ᱤᱫᱤ ᱠᱮᱫᱮᱭᱟ, ᱯᱷᱤᱨ ᱠᱚ ᱤᱫᱤ ᱠᱮᱫᱮᱭᱟ, ᱢᱮᱱᱠᱷᱟᱱ ᱚᱱᱟ ᱯᱚᱨᱮ ᱫᱚ ᱞᱩᱜᱩᱵᱩᱨᱩ ᱵᱤᱨ ᱨᱮᱜᱮ ᱠᱚ ᱛᱟᱦᱮᱸ ᱞᱮᱱᱟ᱾ ᱛᱚ ᱜᱟᱛᱮ ᱠᱚ, ᱡᱟᱦᱟᱸ ᱞᱩᱜᱩᱵᱩᱨᱩ ᱛᱟᱞᱦᱟᱴᱤ ᱪᱷᱮᱛᱨᱚ ᱨᱮ ᱡᱟᱦᱟᱸ ᱢᱩᱴᱵᱷᱮᱲ ᱦᱩᱭ ᱞᱮᱱᱟ, ᱚᱱᱟ ᱫᱚ ᱵᱟᱨᱭᱟ ᱥᱚᱝᱜᱚᱴᱷᱚᱱ ᱠᱮ ᱵᱤᱪ ᱨᱮ ᱦᱩᱭ ᱞᱮᱱᱟ, ᱯᱩᱞᱤᱥ ᱟᱨ ᱱᱟᱠᱥᱟᱞᱣᱟᱫᱤ᱾ ᱛᱚ ᱯᱩᱞᱤᱥ ᱟᱜ ᱡᱟᱦᱟᱸ ᱥᱚᱝᱜᱚᱴᱷᱚᱱ ᱛᱟᱦᱮᱸ ᱞᱮᱱᱟ, ᱩᱱᱠᱩᱣᱟᱜ ᱥᱚᱝᱜᱚᱴᱷᱚᱱ ᱫᱚ ᱛᱟᱦᱮᱸ ᱞᱮᱱᱟ CRPF ᱠᱳᱵᱨᱟ, ᱡᱤᱞᱟ ᱯᱨᱚᱥᱟᱥᱚᱱ ᱠᱚᱣᱟᱜ ᱡᱟᱜᱣᱟ ᱥᱚᱝᱜᱚᱴᱷᱚᱱ ᱛᱟᱦᱮᱸ ᱞᱮᱱᱟ ᱟᱨ ᱡᱟᱦᱟᱸ ᱱᱟᱠᱥᱟᱞᱣᱟᱫᱤᱭᱟᱜ ᱥᱚᱝᱜᱚᱴᱷᱚᱱ ᱛᱟᱦᱮᱸ ᱞᱮᱱᱟ, ᱚᱱᱟ ᱫᱚ ᱵᱷᱟᱠᱢᱟ ᱢᱟᱣᱣᱟᱫᱤ ᱥᱚᱝᱜᱚᱴᱷᱚᱱ ᱛᱟᱦᱮᱸ ᱞᱮᱱᱟ᱾ ᱱᱚᱣᱟ ᱠᱤ ᱵᱤᱪ ᱨᱮ 21 ᱮᱯᱨᱤᱞ ᱦᱤᱞᱳᱜ ᱢᱩᱴᱵᱷᱮᱲ ᱦᱩᱭᱱᱟ᱾ ᱚᱱᱟ ᱢᱩᱴᱵᱷᱮᱲ ᱨᱮ ᱟᱭᱢᱟ ᱜᱟᱱ ᱱᱟᱠᱥᱟᱞᱣᱟᱫᱤ ᱠᱚ ᱜᱚᱡ ᱮᱱᱟ᱾ ᱟᱫᱚ ᱚᱱᱟ ᱱᱟᱠᱥᱟᱞᱣᱟᱫᱤ ᱡᱚᱠᱷᱚᱱ ᱠᱚ ᱜᱚᱡ ᱮᱱᱟ, ᱢᱮᱱᱠᱷᱟᱱ ᱚᱱᱟ ᱧᱮᱞᱛᱮ ᱡᱟᱦᱟᱸ ᱥᱩᱱᱤᱛᱟ ᱢᱩᱨᱢᱩ ᱫᱚ ᱢᱚᱱᱮ ᱡᱤᱣᱤ ᱨᱮ ᱟᱹᱰᱤ ᱦᱟᱦᱟᱲᱟᱭ ᱵᱩᱡᱷᱟᱹᱣ ᱠᱮᱫᱟᱭ ᱟᱨ ᱟᱹᱰᱤ ᱫᱩᱠ ᱮ ᱵᱩᱡᱷᱟᱹᱣ ᱠᱮᱫᱟᱭ ᱡᱮ ᱱᱤᱝᱠᱟᱹ ᱱᱤᱝᱠᱟᱹ ᱚᱵᱚᱥᱛᱷᱟ ᱦᱩᱭ ᱫᱟᱲᱮᱭᱟᱜᱼᱟ᱾ ᱟᱨ ᱟᱡ ᱦᱚᱸ ᱠᱟᱹᱦᱤ ᱱᱟ ᱠᱟᱹᱦᱤ ᱵᱩᱡᱷᱟᱹᱣ ᱠᱮᱫᱟᱭ ᱠᱤ ᱡᱩᱫᱤ ᱤᱧ ᱦᱚᱸ ᱱᱚᱣᱟ ᱡᱟᱞ ᱨᱤᱧ ᱛᱟᱦᱮᱱᱟ, ᱱᱚᱣᱟ ᱜᱟᱞᱟᱛ ᱨᱟᱥᱛᱟ ᱨᱤᱧ ᱛᱟᱦᱮᱱᱟ, ᱛᱚ ᱢᱤᱫ ᱫᱤᱱ ᱵᱟ ᱢᱤᱫ ᱫᱤᱱ ᱤᱧ ᱦᱚᱸᱧ ᱜᱚᱡᱚᱜᱼᱟ᱾ ᱟᱨ ᱟᱭᱟᱜ ᱢᱚᱪᱟᱛᱮ ᱱᱚᱣᱟ ᱠᱟᱛᱷᱟᱭ ᱞᱟᱹᱭ ᱠᱟᱫᱟᱭ ᱠᱤ ᱱᱩᱭ 2 ᱭᱟ 3 ᱥᱟᱞ ᱢᱟᱱᱮ ᱠᱨᱚᱥ ᱮᱱᱟ, 2-3 ᱥᱟᱞ ᱯᱞᱟᱥ ᱟᱡᱨᱮᱱ ᱯᱷᱮᱢᱤᱞᱤ ᱠᱷᱚᱡ ᱵᱟᱭ ᱧᱟᱯᱟᱢ ᱠᱟᱫᱟ᱾ ᱚᱵᱤᱭᱟᱥᱞᱤ ᱜᱟᱛᱮ ᱠᱚ, ᱡᱚᱠᱷᱚᱱ ᱟᱢ ᱠᱚ ᱤᱫᱤ ᱢᱮ, ᱢᱮᱱᱠᱷᱟᱱ ᱟᱢ ᱫᱚ ᱯᱷᱮᱢᱤᱞᱤ ᱠᱷᱚᱡ ᱧᱟᱯᱟᱢᱚᱜ ᱞᱟᱹᱜᱤᱫ ᱫᱚ ᱮᱞᱟᱣ ᱫᱚ ᱵᱟᱝ ᱜᱮᱢ ᱧᱟᱢᱟ᱾ ᱛᱚ ᱩᱱᱤ ᱦᱚᱸ ᱚᱱᱠᱟ ᱜᱮ ᱟᱡᱨᱮᱱ ᱯᱷᱮᱢᱤᱞᱤ ᱥᱟᱶ ᱮᱞᱟᱣ ᱵᱟᱝ ᱧᱟᱢᱮᱫ ᱛᱟᱦᱮᱱᱟ ᱧᱟᱯᱟᱢ ᱞᱟᱹᱜᱤᱫ, ᱟᱨ ᱵᱟᱭ ᱧᱟᱯᱟᱢ ᱠᱟᱱ ᱛᱟᱦᱮᱸᱫ᱾ ᱛᱚ ᱠᱟᱹᱦᱤ ᱱᱟ ᱠᱟᱹᱦᱤ ᱱᱚᱣᱟ ᱮᱦᱥᱟᱥ ᱠᱮᱫᱟᱭ ᱠᱤ ᱱᱟᱦᱤ, ᱤᱧ ᱫᱚ ᱱᱚᱣᱟ ᱪᱤᱡᱽ ᱫᱚ ᱜᱟᱞᱟᱛ ᱜᱮᱭᱟ ᱟᱨ ᱱᱚᱣᱟ ᱪᱤᱡᱽ ᱫᱚ ᱤᱧ ᱫᱚ ᱵᱟᱹᱧ ᱪᱟᱞᱟᱜᱼᱟ᱾ ᱱᱚᱣᱟ ᱠᱚᱫᱚ ᱟᱹᱰᱤ ᱜᱟᱞᱟᱛ ᱨᱟᱥᱛᱟ ᱠᱟᱱᱟ᱾ ᱡᱩᱫᱤ ᱱᱚᱣᱟ ᱜᱟᱞᱟᱛ ᱨᱟᱥᱛᱟ ᱨᱤᱧ ᱪᱟᱞᱟᱣ ᱮᱱᱟ, ᱢᱮᱱᱠᱷᱟᱱ ᱤᱧ ᱦᱚᱸ ᱢᱤᱫ ᱫᱤᱱ ᱵᱟ ᱢᱤᱫ ᱫᱤᱱ ᱫᱚᱧ ᱵᱚᱸᱜᱟ ᱛᱟᱞᱟᱜᱼᱟ᱾ ᱟᱨ ᱠᱷᱟᱥ ᱠᱟᱨ ᱱᱟᱠᱥᱟᱞᱣᱟᱫᱤ ᱫᱚ ᱚᱵᱤᱭᱟᱥᱞᱤ ᱜᱟᱛᱮ ᱠᱚ ᱢᱤᱫ ᱴᱮᱨᱚᱨᱤᱥᱴ ᱠᱟᱱᱟ ᱠᱚ, ᱟᱨ ᱢᱮᱱ ᱫᱟᱲᱮᱭᱟᱜᱼᱟ ᱵᱚ ᱠᱤ ᱱᱤᱛᱚᱜ ᱧᱮᱞ ᱫᱟᱲᱮᱭᱟᱜᱼᱟ ᱵᱚ ᱠᱤ ᱠᱟᱹᱱᱩᱱᱤ ᱨᱩᱯ ᱛᱮᱫᱚ ᱱᱟᱠᱥᱟᱞᱣᱟᱫᱤ ᱫᱚ ᱵᱟᱝ ᱛᱟᱦᱮᱱ ᱫᱚᱨᱠᱟᱨ, ᱪᱮᱫᱟᱜ ᱥᱮ ᱟᱵᱚ ᱱᱮᱭᱟᱭ ᱞᱟᱹᱜᱤᱫ ᱫᱚ ᱯᱩᱞᱤᱥ ᱯᱨᱚᱥᱟᱥᱚᱱ ᱦᱮᱱᱟᱜ ᱠᱚᱣᱟ᱾ ᱜᱟᱛᱮ ᱠᱚ, ᱩᱱᱤ ᱫᱟᱹᱲ ᱫᱟᱹᱲ ᱛᱮ ᱯᱩᱞᱤᱥ ᱯᱨᱚᱥᱟᱥᱚᱱ ᱴᱷᱮᱱ ᱧᱟᱯᱟᱢᱚᱜ ᱞᱟᱹᱜᱤᱫ ᱴᱨᱟᱭ ᱠᱮᱫᱟᱭ, ᱢᱮᱱᱠᱷᱟᱱ ᱚᱱᱟ ᱞᱟᱹᱜᱤᱫ ᱟᱹᱰᱤ ᱥᱴᱨᱟᱜᱚᱞ ᱦᱩᱭ ᱟᱫᱮᱭᱟ᱾ ᱩᱱᱤ ᱚᱱᱟ ᱵᱤᱨ ᱨᱮ ᱟᱹᱰᱤᱜᱟᱱ ᱫᱤᱱᱮ ᱛᱟᱦᱮᱸᱭᱮᱱᱟᱭ᱾ ᱚᱱᱟ ᱵᱤᱨ ᱨᱮ ᱟᱹᱰᱤᱜᱟᱱ ᱫᱤᱱᱮ ᱛᱟᱦᱮᱸᱭᱮᱱᱟᱭ ᱥᱮ ᱵᱤᱨ ᱵᱤᱨ ᱛᱮ ᱫᱟᱬᱟ ᱫᱟᱬᱟ ᱛᱮ, ᱫᱟᱬᱟ ᱫᱟᱬᱟ ᱛᱮ ᱟᱡ ᱴᱷᱮᱱ ᱢᱤᱫᱴᱮᱱ ᱜᱟᱢᱪᱷᱟ ᱛᱟᱦᱮᱸ ᱞᱮᱱᱟ, ᱡᱟᱦᱟᱸ ᱟᱭᱟᱜ ᱯᱷᱮᱥ ᱮ ᱠᱟᱵᱷᱟᱨᱮᱡᱽ ᱠᱟᱜ ᱠᱟᱱ ᱛᱟᱦᱮᱱᱟ, ᱟᱨ ᱚᱱᱟ ᱠᱟᱵᱷᱟᱨᱮᱡᱽ ᱠᱟᱛᱮ ᱮ, ᱠᱟᱵᱷᱟᱨ ᱠᱟᱛᱮ ᱮ ᱪᱟᱞᱟᱜ ᱠᱟᱱ ᱛᱟᱦᱮᱱᱟ ᱵᱟᱥ ᱛᱮ ᱥᱮ ᱚᱴᱳ ᱛᱮ, ᱡᱟᱦᱟᱸ ᱛᱮ ᱴᱨᱟᱵᱷᱮᱞ ᱮᱫ ᱛᱟᱦᱮᱱᱟᱭ᱾ ᱛᱚ ᱟᱭᱟᱜ ᱯᱷᱮᱥ ᱠᱟᱵᱷᱟᱨ ᱠᱟᱛᱮ ᱛᱟᱠᱤ ᱟᱡ ᱵᱟᱝ ᱠᱚ ᱩᱨᱩᱢ ᱫᱟᱲᱮᱣᱟᱭ ᱢᱟ, ᱚᱱᱠᱟ ᱠᱟᱛᱮ ᱩᱱᱤ ᱫᱚ ᱪᱟᱞᱟᱣᱮᱱᱟ ᱮᱥᱯᱤ ᱴᱷᱮᱱ, ᱟᱨ ᱮᱥᱯᱤ ᱠᱚ ᱥᱟᱶ ᱟᱨᱦᱚᱸ ᱚᱫᱷᱤᱠᱟᱨᱤ ᱠᱚᱠᱚ ᱛᱟᱦᱮᱸ ᱞᱮᱱᱟ ᱥᱮ ᱯᱨᱚᱥᱟᱥᱚᱱ ᱠᱚᱠᱚ ᱛᱟᱦᱮᱸ ᱞᱮᱱᱟ, ᱩᱱᱠᱩ ᱥᱟᱶ ᱪᱟᱞᱟᱣ ᱠᱟᱛᱮ ᱧᱟᱯᱟᱢ ᱠᱚ ᱦᱩᱭᱮᱱᱟ᱾ ᱟᱨ ᱧᱟᱯᱟᱢ ᱵᱟᱲᱟ ᱠᱟᱛᱮ ᱟᱭᱟᱜ ᱠᱟᱛᱷᱟᱭ ᱫᱚᱦᱚ ᱠᱮᱫᱟᱭ ᱠᱤ ᱱᱟᱦᱤ, ᱤᱧ ᱫᱚ ᱱᱚᱰᱮ ᱫᱚ ᱥᱟᱞᱮᱱᱰᱟᱨᱚᱜ ᱞᱟᱹᱜᱤᱫ ᱤᱧ ᱦᱮᱡ ᱟᱠᱟᱱᱟ᱾ ᱢᱮᱱᱠᱷᱟᱱ ᱟᱭᱢᱟ ᱥᱟᱨᱦᱟᱣ ᱠᱮᱫᱟ ᱠᱚ ᱯᱩᱞᱤᱥ ᱯᱨᱚᱥᱟᱥᱚᱱ ᱦᱚᱸ, ᱡᱮ ᱠᱤ ᱟᱢ ᱜᱟᱞᱟᱛ ᱨᱟᱥᱛᱟ ᱨᱮᱢ ᱛᱟᱦᱮᱸ ᱞᱮᱱᱟ, ᱚᱸᱰᱮ ᱠᱷᱚᱱ ᱮᱢ ᱦᱮᱡ ᱮᱱᱟ᱾ ᱵᱟᱠᱚ ᱢᱮᱱᱟ, ᱟᱢ ᱜᱟᱞᱟᱛ ᱨᱟᱥᱛᱟ ᱨᱮ ᱡᱩᱫᱤ ᱢᱮᱱᱟᱜ ᱢᱮᱭᱟ ᱟᱨ ᱡᱩᱫᱤ ᱵᱟᱝ ᱮᱢ ᱮᱠᱥᱮᱯᱴ ᱮᱫᱟ, ᱚᱱᱟ ᱠᱷᱚᱡ ᱵᱮᱠᱩᱯ ᱫᱤ ᱜᱨᱮᱴ ᱤᱱᱥᱟᱱ ᱫᱚ ᱚᱠᱚᱭ ᱦᱚᱸ ᱵᱟᱝ ᱠᱟᱱᱟ ᱠᱚ᱾ ᱡᱩᱫᱤ ᱟᱢ ᱜᱟᱞᱟᱛ ᱨᱟᱥᱛᱟ ᱨᱮᱢ ᱪᱟᱞᱟᱣ ᱞᱮᱱᱟ, ᱢᱮᱱᱠᱷᱟᱱ ᱯᱷᱤᱨ ᱱᱤᱛᱚᱜ ᱮᱢ ᱢᱮᱱᱫᱟ ᱠᱤ ᱤᱧ ᱫᱚ ᱵᱟᱝ, ᱱᱤᱛᱚᱜ ᱥᱟᱹᱦᱤ ᱨᱟᱥᱛᱟ ᱨᱤᱧ ᱪᱟᱞᱟᱜᱼᱟ, ᱢᱮᱱᱠᱷᱟᱱ ᱡᱚ ᱵᱷᱤ ᱦᱩᱭᱱᱟ ᱜᱟᱞᱟᱛ, ᱜᱟᱞᱟᱛ ᱟᱞᱟᱜᱽ ᱡᱟᱭᱜᱟ ᱠᱟᱱᱟ᱾ ᱞᱮᱠᱤᱱ ᱡᱩᱫᱤ ᱥᱟᱹᱦᱤ ᱥᱮᱫ ᱮᱢ ᱪᱟᱞᱟᱜᱼᱟ, ᱢᱮᱱᱠᱷᱟᱱ ᱫᱚ ᱟᱢᱟᱜ ᱡᱤᱱᱫᱮᱜᱤ ᱥᱩᱫᱷᱟᱨ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱵᱷᱤᱰᱤᱭᱳ ᱤᱧ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚ ᱫᱚᱦᱲᱟ ᱛᱮ ᱡᱚᱦᱟᱨ ᱜᱮ᱾ ᱟᱨ ᱚᱱᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫᱟ, ᱢᱮᱱᱠᱷᱟᱱ ᱪᱮᱱᱮᱞ ᱥᱟᱵᱥᱠᱨᱟᱭᱤᱵ ᱠᱟᱜ ᱯᱮ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾